ᱡᱚᱛᱚ ᱠᱚ ᱡᱚᱦᱟᱨ᱾ ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱡᱚᱛᱚ ᱠᱚ ᱢᱚᱡᱽ ᱟᱨ ᱱᱟᱯᱟᱭ ᱜᱮ ᱢᱮᱱᱟᱜ ᱯᱮᱭᱟ᱾ ᱟᱨ ᱤᱧ ᱦᱚᱸ ᱢᱚᱡᱽ ᱜᱮ ᱢᱤᱱᱟᱹᱧᱟ ᱟᱨ ᱟᱞᱮ ᱜᱷᱟᱨᱚᱸᱡᱽ ᱨᱮᱱ ᱠᱚᱦᱚᱸ ᱢᱚᱡᱽ ᱜᱮ ᱢᱮᱱᱟᱜ ᱯᱮᱭᱟ᱾ ᱟᱨ ᱤᱧᱟᱹᱜ ᱱᱚᱣᱟ ᱤᱭᱩᱴᱩᱵᱽ ᱪᱮᱱᱮᱞ ᱥᱮᱫ ᱠᱷᱚᱱ ᱡᱚᱛᱚ ᱠᱚᱧ ᱟᱛᱟᱝ ᱫᱟᱨᱟᱢᱮᱫ ᱵᱚᱱ ᱠᱟᱱᱟ᱾ ᱟᱨ ᱪᱮᱫ ᱠᱚ ᱢᱮᱛᱟᱜ, ᱛᱮᱦᱮᱧ ᱫᱚ ᱢᱤᱫᱴᱮᱱ ᱚᱱᱠᱟᱱᱟᱜ ᱵᱚᱱ ᱜᱟᱯᱟᱞᱢᱟᱨᱟᱣᱟ, ᱟᱨ ᱪᱮᱫ ᱠᱚ ᱢᱮᱛᱟᱜ, ᱚᱠᱟᱴᱟᱜ ᱫᱚ ᱱᱚᱣᱟ ᱫᱷᱟᱹᱨᱛᱤ ᱨᱮ ᱢᱟᱨᱟᱝ ᱰᱩᱵᱟᱹ ᱫᱟᱜ ᱦᱩᱭ ᱞᱮᱱ᱾ ᱟᱫᱚ ᱚᱱᱟ ᱵᱟᱵᱚᱫ ᱛᱮ ᱛᱷᱚᱲᱟ ᱜᱟᱱ ᱞᱟᱹᱭ ᱵᱚᱱᱟ᱾ ᱟᱨ ᱪᱮᱫ ᱠᱚ ᱢᱮᱛᱟᱜ, ᱡᱟᱜᱮ ᱛᱷᱚᱲᱟ ᱜᱟᱱ ᱵᱚᱱ ᱪᱮᱫᱟ ᱥᱮ ᱵᱚᱱ ᱵᱟᱰᱟᱭᱟ᱾ ᱮᱱᱛᱮ ᱟᱭᱢᱟ ᱦᱚᱲ ᱜᱮ ᱵᱟᱵᱚᱱ ᱵᱟᱰᱟᱭᱟ᱾ ᱟᱨ ᱡᱮᱢᱚᱱ ᱚᱱᱠᱟᱛᱮ ᱛᱷᱚᱲᱟ ᱜᱟᱱ ᱵᱚᱱ ᱵᱟᱰᱟᱭ ᱦᱩᱭᱩᱜ ᱥᱮ ᱵᱚᱱ ᱵᱩᱡᱷᱟᱹᱣ ᱫᱟᱲᱮᱭᱟᱜ᱾ ᱟᱨ ᱢᱟᱨᱟᱝ ᱰᱩᱵᱟᱹ ᱫᱟᱜ ᱫᱚ ᱪᱮᱫᱟᱜ ᱦᱩᱭ ᱞᱮᱱᱟ, ᱚᱱᱟ ᱵᱚᱱ ᱵᱟᱰᱟᱭ ᱜᱮᱭᱟ᱾ ᱮᱱᱛᱮ ᱱᱚᱣᱟ ᱫᱷᱟᱹᱨᱛᱤ ᱨᱮ ᱢᱟᱱᱣᱟ ᱫᱚ ᱠᱟᱹᱭ ᱛᱮ ᱢᱟᱱᱮ ᱯᱮᱨᱮᱡ ᱪᱟᱵᱟ ᱞᱮᱱᱟ ᱱᱚᱣᱟ ᱫᱷᱟᱹᱨᱛᱤ ᱫᱚ᱾ ᱟᱫᱚ ᱤᱱᱟᱹ ᱚᱠᱛᱮ ᱨᱮ ᱪᱮᱫ ᱠᱚ ᱢᱮᱛᱟᱜ, ᱤᱥᱥᱚᱨ ᱵᱟᱵᱟ ᱫᱚ ᱪᱮᱫ ᱠᱚ ᱢᱮᱛᱟᱜ, ᱢᱤᱫᱴᱮᱱ ᱫᱷᱚᱨᱚᱢ ᱦᱚᱲᱮ ᱛᱟᱦᱮᱸ ᱠᱟᱱᱟ, ᱚᱠᱚᱭᱴᱟᱜ ᱫᱚᱵᱚᱱ ᱵᱟᱰᱟᱭ ᱜᱮᱭᱟ ᱡᱚᱛᱚ ᱦᱚᱲ, ᱱᱳᱦᱟ᱾ ᱱᱳᱦᱟᱭ ᱛᱟᱦᱮᱸ ᱠᱟᱱᱟ᱾ ᱟᱨ ᱩᱱᱤ ᱫᱚ ᱤᱥᱥᱚᱨᱮ ᱵᱷᱟᱨ ᱫᱮᱭᱟ ᱥᱮ ᱦᱩᱠᱩᱢ ᱫᱮᱭᱟ, ᱪᱮᱫ ᱠᱚ ᱢᱮᱛᱟᱜ, ᱢᱮᱛᱟ ᱫᱮᱭᱟᱭ, "ᱱᱳᱦᱟ, ᱟᱢ ᱫᱚ ᱢᱤᱫᱴᱮᱱ ᱡᱟᱦᱟᱡᱽ ᱵᱮᱱᱟᱣ ᱢᱮ ᱟᱨ ᱪᱮᱫ ᱠᱚ ᱢᱮᱛᱟᱜ, ᱚᱱᱟ ᱡᱟᱦᱟᱡᱽ ᱵᱮᱱᱟᱣ ᱠᱟᱛᱮ ᱡᱚᱛᱚ ᱟᱯᱮ ᱜᱷᱟᱨᱚᱸᱡᱽ ᱨᱮᱱ ᱠᱚ ᱢᱤᱢᱤᱫ ᱡᱟᱹᱨᱩᱲᱟᱜ ᱠᱚ ᱟᱨ ᱡᱤᱵᱽ ᱡᱤᱭᱟᱹᱞᱤ ᱠᱚ ᱟᱨ ᱩᱱᱠᱩ ᱠᱚ ᱡᱚᱛᱚ ᱡᱚᱲᱟ ᱡᱚᱲᱟ ᱟᱫᱮᱨ ᱠᱚᱢ ᱚᱱᱟ ᱡᱟᱦᱟᱡᱽ ᱨᱮ᱾ ᱟᱨ ᱪᱮᱫ ᱠᱚ ᱢᱮᱛᱟᱜ, ᱤᱧ ᱫᱚ ᱢᱟᱨᱟᱝ ᱰᱩᱵᱟᱹ ᱫᱟᱜ ᱤᱧ ᱦᱩᱭ ᱦᱚᱪᱚᱭᱟ, ᱮᱱᱛᱮ ᱱᱚᱣᱟ ᱫᱷᱟᱹᱨᱛᱤ ᱫᱚ ᱠᱟᱹᱭ ᱛᱮ ᱵᱟᱹᱲᱤᱡ ᱪᱟᱵᱟᱣ ᱠᱟᱱᱟ, ᱚᱱᱟᱛᱮ ᱱᱚᱣᱟ ᱫᱷᱟᱹᱨᱛᱤ ᱨᱮᱱ ᱢᱟᱱᱣᱟᱧ ᱢᱚᱦᱚᱨ ᱢᱮᱴᱟᱣ ᱠᱚ ᱞᱟᱹᱜᱤᱫ᱾" ᱟᱫᱚ ᱤᱥᱥᱚᱨᱮ ᱦᱩᱠᱩᱢ ᱤᱫᱤ ᱞᱮᱠᱟ, ᱪᱮᱫ ᱠᱚ ᱢᱮᱛᱟᱜ, ᱱᱳᱦᱟ ᱦᱟᱲᱟᱢ ᱫᱚ ᱚᱱᱟ ᱡᱟᱦᱟᱡᱽ ᱮ ᱵᱮᱱᱟᱣ ᱠᱮᱫᱟ᱾ ᱟᱨ ᱡᱚᱠᱷᱚᱱᱮ ᱵᱮᱱᱟᱣᱮᱫ ᱠᱟᱱ ᱛᱟᱦᱮᱱᱟ, ᱨᱚᱦᱚᱲ ᱨᱮ ᱵᱮᱱᱟᱣᱮᱫ ᱠᱟᱱ ᱛᱟᱦᱮᱱᱟ ᱛᱚ, ᱟᱫᱚ ᱩᱱ ᱥᱚᱢᱚᱭ ᱫᱚ ᱢᱟᱱᱣᱟ ᱫᱚ ᱪᱮᱫ ᱠᱚ ᱢᱮᱛᱟᱜ, ᱚᱱᱮ ᱠᱚ ᱞᱟᱸᱫᱟᱣᱟᱭ ᱠᱟᱱ ᱛᱟᱦᱮᱱᱟ, "ᱪᱤᱞᱤ ᱱᱩᱭ ᱞᱮᱞᱦᱟ ᱦᱚᱲ, ᱪᱮᱫ ᱠᱚ ᱢᱮᱛᱟᱜ, ᱱᱚᱣᱟ ᱨᱚᱦᱚᱲ ᱨᱮ ᱡᱟᱦᱟᱡᱽ ᱮ ᱵᱮᱱᱟᱣ ᱮᱫᱟ, ᱪᱤᱞᱤ ᱞᱮᱞᱦᱟ ᱵᱚᱠᱟ?" ᱟᱫᱚ ᱪᱮᱫ ᱠᱚ ᱢᱮᱛᱟᱜ, ᱮᱱ ᱨᱮᱦᱚᱸ ᱢᱚᱱ ᱵᱟᱠᱚ ᱟᱹᱪᱩᱨ ᱞᱮᱫ ᱛᱟᱠᱚᱣᱟ ᱥᱮ ᱵᱟᱠᱚ ᱟᱹᱪᱩᱨ ᱞᱮᱫᱟ᱾ ᱟᱨ ᱪᱮᱫ ᱠᱚ ᱢᱮᱛᱟᱜ, ᱚᱱᱟ ᱪᱮᱫ ᱠᱚ ᱢᱮᱛᱟᱜ, ᱡᱟᱦᱟᱡᱽ ᱱᱳᱦᱟᱭ ᱵᱮᱱᱟᱣᱮᱫ ᱛᱟᱦᱮᱸ ᱠᱟᱱ ᱨᱮ, ᱪᱮᱫ ᱠᱚ ᱢᱮᱛᱟᱜ, 300 ᱢᱚᱠᱟ ᱡᱤᱞᱤᱧ ᱛᱟᱦᱮᱸ ᱠᱟᱱᱟ ᱟᱨ 50 ᱢᱚᱠᱟ, ᱪᱮᱫ ᱠᱚ ᱢᱮᱛᱟᱜ, ᱚᱥᱟᱨ ᱟᱨ 300 ᱢᱚᱠᱟ ᱩᱥᱩᱞ ᱚᱱᱟ ᱡᱟᱦᱟᱡᱽ ᱨᱮᱭᱟᱜ ᱫᱚᱭ ᱵᱮᱱᱟᱣ ᱠᱮᱫᱟ, ᱫᱚ ᱱᱳᱦᱟ ᱦᱟᱲᱟᱢ ᱫᱚ ᱮᱱᱛᱮᱫ᱾ ᱟᱨ ᱚᱱᱟᱭ ᱵᱮᱱᱟᱣ ᱠᱮᱫ ᱠᱷᱟᱱ ᱢᱤᱢᱤᱫ, ᱪᱮᱫ ᱠᱚ ᱢᱮᱛᱟᱜ ᱠᱚ, ᱜᱷᱟᱨᱚᱸᱡᱽ ᱨᱮᱱ ᱠᱚ, ᱪᱮᱫ ᱠᱚ ᱢᱮᱛᱟᱜ, ᱟᱫᱮᱨ ᱠᱮᱫ ᱠᱚᱣᱟᱭ᱾ ᱟᱨ ᱪᱮᱫ ᱠᱚ ᱢᱮᱛᱟᱜ, ᱟᱫᱮᱨ ᱠᱮᱫ ᱠᱚ ᱠᱷᱟᱡ ᱮ, ᱤᱥᱥᱚᱨ ᱫᱚ ᱰᱩᱵᱟᱹ ᱫᱟᱜ ᱮ ᱦᱩᱭ ᱦᱚᱪᱚ ᱠᱮᱫᱟ 40 ᱫᱤᱱ 40 ᱧᱤᱫᱟᱹ᱾ 40 ᱫᱤᱱ ᱟᱨ 40 ᱧᱤᱫᱟᱹ ᱰᱩᱵᱟᱹ ᱫᱟᱜ ᱦᱩᱭ ᱦᱚᱪᱚ ᱠᱮᱫ ᱠᱷᱟᱡ, ᱪᱮᱫ ᱠᱚ ᱢᱮᱛᱟᱜᱼᱟ, ᱚᱱᱟ ᱫᱷᱟᱹᱨᱛᱤ ᱫᱚ ᱛᱟᱭᱚᱢ ᱛᱮᱫᱚ ᱫᱟᱜ ᱛᱮ ᱯᱮᱨᱮᱡ ᱮᱱᱟ ᱟᱨ ᱢᱟᱱᱣᱟ ᱠᱚᱠᱚ ᱦᱟᱞᱮ ᱰᱟᱞᱮ ᱪᱟᱵᱟᱭᱮᱱᱟ ᱟᱨ ᱩᱱᱠᱩ ᱫᱚᱠᱚ ᱢᱚᱦᱚᱨ ᱢᱮᱴᱟᱣ ᱮᱱᱟ ᱥᱮ ᱢᱚᱦᱚᱨ ᱢᱮᱴᱟᱣ ᱠᱮᱫ ᱠᱚᱣᱟᱭ᱾ ᱮᱱᱛᱮ ᱠᱟᱹᱭ ᱛᱮ ᱢᱚᱱ ᱵᱟᱠᱚ ᱟᱹᱪᱩᱨ ᱞᱮᱫᱟ, ᱠᱟᱹᱭ ᱯᱮᱨᱮᱡ ᱠᱟᱱ ᱛᱟᱦᱮᱱᱟ ᱱᱚᱣᱟ ᱫᱷᱟᱹᱨᱛᱤ ᱨᱮ᱾ ᱟᱨ ᱪᱮᱫ ᱠᱚ ᱢᱮᱛᱟᱜᱼᱟ, ᱚᱱᱟ ᱡᱟᱦᱟᱡᱽ ᱮ ᱵᱮᱱᱟᱣ ᱠᱮᱫᱟ, 40 ᱫᱤᱱ 40 ᱧᱤᱫᱟᱹᱭ ᱫᱟᱜ ᱠᱮᱫᱟ᱾ ᱟᱨ ᱪᱮᱫ ᱠᱚ ᱢᱮᱛᱟᱜᱼᱟ, 40 ᱫᱤᱱ 40 ᱧᱤᱫᱟᱹᱭ ᱫᱟᱜ ᱠᱮᱫ ᱠᱷᱟᱱ ᱟᱨᱦᱚᱸ ᱵᱩᱨᱩ ᱠᱷᱚᱡ 15 ᱢᱚᱠᱟ, ᱢᱮᱛᱟᱜ ᱢᱮ, 15 ᱢᱚᱠᱟ ᱪᱮᱛᱟᱱ ᱫᱟᱜ ᱫᱚ ᱟᱨᱦᱚᱸ ᱤᱭᱟᱹᱭᱮᱱᱟ᱾ ᱮᱱᱛᱮᱫ ᱢᱟᱱᱣᱟ ᱠᱚᱫᱚ ᱡᱮᱢᱚᱱ ᱵᱟᱠᱚ ᱵᱟᱧᱪᱟᱣ ᱫᱟᱲᱮᱭᱟᱜ᱾ ᱟᱫᱚ ᱪᱮᱫ ᱠᱚ ᱢᱮᱛᱟᱜᱼᱟ, ᱫᱟᱜ ᱠᱚᱫᱚ ᱦᱩᱭᱱᱟ ᱟᱨ ᱫᱟᱜ ᱠᱚ ᱦᱩᱭᱮᱱ ᱠᱷᱟᱡ ᱪᱮᱫ ᱠᱚ ᱢᱮᱛᱟᱜᱼᱟ, ᱱᱚᱦᱟ ᱦᱟᱲᱟᱢ ᱫᱚ, ᱪᱮᱫ ᱠᱚ ᱢᱮᱛᱟᱜᱼᱟ, ᱢᱤᱫᱴᱮᱱ ᱠᱟᱹᱦᱩᱭ ᱠᱩᱞ ᱞᱮᱫᱮ, ᱚᱱᱟ ᱵᱚᱱ ᱵᱟᱰᱟᱭ ᱜᱮᱭᱟ᱾ ᱩᱱᱤ ᱠᱟᱹᱦᱩ ᱢᱟ ᱩᱰᱟᱹᱣ ᱵᱟᱲᱟ ᱠᱟᱛᱮᱫ, ᱪᱮᱫ ᱠᱚ ᱢᱮᱛᱟᱜᱼᱟ, ᱵᱟᱭ ᱨᱩᱣᱟᱹᱲ ᱞᱮᱱᱟ᱾ ᱠᱷᱟᱱ ᱜᱮ ᱟᱨ ᱢᱤᱫᱴᱮᱱ ᱯᱚᱛᱟᱢᱮ ᱠᱩᱞ ᱠᱮᱫᱮᱭᱟ᱾ ᱛᱚᱵᱮ ᱯᱚᱛᱟᱢ ᱫᱚ ᱟᱵᱚᱜ ᱡᱟᱭᱜᱟ ᱵᱟᱭ ᱧᱟᱢ ᱞᱮᱫ ᱛᱮ, ᱩᱱᱤ ᱫᱚ ᱨᱩᱣᱟᱹᱲ ᱪᱟᱞᱟᱣ ᱮᱱᱟ᱾ ᱟᱨᱦᱚᱸ ᱮᱭᱟᱭ ᱫᱤᱱ ᱥᱮ ᱪᱮᱫ ᱠᱚ ᱢᱮᱛᱟᱜᱼᱟ, ᱮᱭᱟᱭ ᱢᱟᱦᱟ, ᱤᱱᱟᱹᱜ ᱜᱟᱱ ᱛᱟᱭᱚᱢ ᱟᱨᱦᱚᱸᱭ ᱠᱩᱞ ᱠᱮᱫᱮᱭᱟ ᱩᱱᱤ ᱯᱚᱛᱟᱢ ᱜᱮ, ᱟᱨ ᱢᱤᱫᱴᱮᱱ ᱱᱟᱹᱲᱤ ᱤᱭᱟᱹᱣ ᱫᱮᱭᱟ, ᱤᱫᱤ ᱟᱫᱮᱭᱟ᱾ ᱤᱱᱟᱹᱜ ᱛᱮᱜᱮ ᱱᱚᱦᱟ ᱦᱟᱲᱟᱢᱮ ᱵᱩᱡᱷᱟᱹᱣ ᱠᱮᱫᱟ, ᱟᱨ ᱪᱮᱫ ᱠᱚ ᱢᱮᱛᱟᱜᱼᱟ, ᱫᱟᱜ ᱫᱚ ᱰᱷᱮᱨ ᱟᱸᱡᱮᱫ ᱦᱮᱡ ᱠᱟᱱᱟ᱾ ᱟᱨ ᱪᱮᱫ ᱠᱚ ᱢᱮᱛᱟᱜᱼᱟ, ᱱᱚᱦᱟ ᱦᱟᱲᱟᱢᱟᱜ ᱡᱟᱦᱟᱡᱽ ᱢᱟ ᱰᱷᱟᱝ ᱞᱮᱱ ᱟᱨᱟᱨᱟᱛ ᱵᱩᱨᱩ ᱨᱮ, ᱟᱨ ᱚᱱᱟ ᱵᱚᱱ ᱵᱟᱰᱟᱭ ᱜᱮᱭᱟ᱾ ᱟᱨ ᱪᱮᱫ ᱠᱚ ᱢᱮᱛᱟᱜᱼᱟ, ᱩᱱᱤ ᱨᱮᱱ ᱦᱚᱯᱚᱱ ᱠᱚᱫᱚ ᱠᱚ ᱛᱟᱦᱮᱸ ᱠᱟᱱᱟ ᱥᱮᱢ, ᱦᱟᱢ ᱟᱨ ᱡᱟᱯᱷᱮᱛ᱾ ᱟᱨ ᱟᱡ ᱨᱮᱱ ᱵᱟᱹᱦᱩ ᱠᱚ, ᱩᱱᱤ ᱠᱚᱲᱟ ᱨᱮᱱ ᱵᱟᱹᱦᱩ ᱠᱚ, ᱩᱱᱠᱩ ᱠᱚ ᱟᱫᱮᱨ ᱩᱛᱟᱹᱨ ᱞᱮᱱᱟ ᱚᱱᱟ ᱞᱟᱹᱣᱠᱟᱹ ᱨᱮᱫᱚ᱾ ᱟᱨ ᱢᱤᱢᱤᱫ ᱡᱚᱲᱟ ᱡᱚᱲᱟ ᱠᱚ ᱡᱤᱵᱽ ᱡᱤᱭᱟᱹᱞᱤ ᱠᱚ ᱩᱱᱠᱩ ᱠᱚ ᱟᱫᱮᱨ ᱩᱛᱟᱹᱨ ᱞᱮᱱᱟ᱾ ᱟᱨ ᱪᱮᱫ ᱠᱚ ᱢᱮᱛᱟᱜ, ᱛᱟᱭᱚᱢ ᱛᱮ ᱫᱟᱜ ᱠᱚ ᱟᱸᱡᱮᱫ ᱮᱱ ᱠᱷᱟᱡ, ᱛᱟᱭᱚᱢ ᱛᱮ ᱱᱚᱦᱟ ᱫᱚ ᱡᱟᱦᱟᱡᱽ ᱠᱷᱚᱡ ᱠᱚ ᱯᱷᱮᱰ ᱮᱱᱟ᱾ ᱟᱨ ᱯᱷᱮᱰ ᱠᱟᱛᱮ ᱩᱱᱠᱩ ᱠᱚᱨᱮᱱ ᱵᱟᱹᱦᱩ ᱠᱚ, ᱜᱤᱫᱽᱨᱟᱹ ᱠᱚ, ᱟᱨ ᱪᱮᱫ ᱠᱚ ᱢᱮᱛᱟᱜ, ᱱᱚᱣᱟ ᱯᱨᱤᱛᱷᱤᱵᱤ ᱨᱮ ᱪᱮᱫ ᱠᱚ ᱥᱟᱸᱜᱮᱭᱮᱱᱟᱠᱚ, ᱥᱟᱸᱜᱮᱭᱮᱱ ᱠᱷᱟᱡ ᱠᱚ, ᱥᱟᱸᱜᱮᱭᱮᱱᱟᱠᱚ ᱟᱨ ᱠᱚ ᱜᱟᱰᱟ ᱜᱤᱛᱤᱞ ᱞᱮᱠᱟ ᱠᱚ ᱤᱭᱟᱹᱭᱮᱱᱟ, ᱪᱮᱫ ᱠᱚ ᱢᱮᱛᱟᱜ, ᱦᱩᱭᱱᱟᱠᱚ ᱛᱮ᱾ ᱟᱨ ᱪᱮᱫ ᱠᱚ ᱢᱮᱛᱟᱜ, ᱱᱚᱦᱟ ᱦᱟᱲᱟᱢ ᱫᱚ 950 ᱥᱮᱨᱢᱟ ᱢᱮᱛᱟᱜ ᱢᱮ᱾